ᱦᱮᱞᱳ ᱯᱷᱨᱮᱱᱰ, ᱤᱧ ᱟᱥᱚᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱜ ᱟᱹᱧ, ᱟᱯᱮ ᱞᱟᱹᱜᱤᱫ ᱟᱹᱰᱤ ᱤᱭᱩᱡᱽᱯᱷᱩᱞ ᱵᱷᱤᱰᱤᱭᱳ ᱠᱟᱱᱟ᱾ ᱛᱚ ᱟᱯᱮ ᱦᱳᱣᱟᱴᱥᱚᱯ ᱯᱮ ᱤᱭᱩᱡᱮᱜᱼᱟ, ᱛᱤᱱᱟᱹᱜ ᱜᱟᱱ ᱢᱳᱵᱟᱭᱤᱞ ᱨᱮ ᱱᱤᱛᱚᱝ ᱦᱳᱣᱟᱴᱥᱚᱯ ᱵᱟᱭ ᱪᱟᱹᱞᱩᱜ ᱠᱟᱱᱟ᱾ ᱛᱚ ᱱᱚᱣᱟ 2021 ᱠᱷᱚᱱᱟᱜ ᱦᱳᱣᱟᱴᱥᱚᱯ ᱛᱤᱱᱟᱹᱜ ᱜᱟᱱ ᱢᱳᱵᱟᱭᱤᱞ ᱨᱮ ᱵᱟᱭ ᱤᱭᱩᱡᱩᱜ ᱠᱟᱱᱟ, ᱛᱚ ᱩᱱᱠᱩ ᱠᱚ ᱦᱳᱣᱟᱴᱥᱚᱯ ᱪᱮᱫ ᱞᱮᱠᱟ ᱨᱮᱠᱚ ᱤᱭᱩᱡᱽ ᱠᱮᱭᱟ, ᱚᱱᱟ ᱤᱫᱤ ᱠᱟᱛᱮ ᱱᱚᱣᱟ ᱵᱷᱤᱰᱤᱭᱳ᱾ ᱛᱚ ᱦᱳᱣᱟᱴᱥᱚᱯ ᱢᱟ ᱵᱟᱭ ᱪᱟᱹᱞᱩᱜ ᱠᱟᱱᱟ ᱟᱠᱚᱣᱟᱜ ᱢᱳᱵᱟᱭᱤᱞ ᱨᱮ, ᱛᱚ ᱦᱳᱣᱟᱴᱥᱚᱯ ᱞᱮᱠᱟᱱ ᱮᱯ ᱜᱮ, ᱦᱳᱣᱟᱴᱥᱚᱯ ᱞᱮᱠᱟᱱ ᱟᱯᱞᱤᱠᱮᱥᱚᱱ ᱜᱮ ᱱᱤᱛᱚᱝ ᱤᱱᱰᱤᱭᱟ ᱨᱮᱱ ᱜᱚᱵᱷᱚᱨᱢᱮᱱᱴ ᱵᱮᱱᱟᱣ ᱟᱠᱟᱫ᱾ ᱛᱚ ᱜᱚᱵᱷᱚᱨᱢᱮᱱᱴ ᱮᱯ ᱠᱟᱱᱟ ᱚᱱᱟ ᱫᱚ᱾ ᱛᱚ ᱦᱳᱣᱟᱴᱥᱚᱯ ᱞᱮᱠᱟ ᱜᱮ ᱠᱟᱹᱢᱤ ᱠᱟᱱᱟ᱾ ᱦᱳᱣᱟᱴᱥᱚᱯ ᱨᱮ ᱟᱯᱮ ᱵᱷᱤᱰᱤᱭᱳ ᱯᱮ ᱥᱮᱭᱟᱨᱟ, ᱯᱷᱳᱴᱳ ᱯᱮ ᱥᱮᱭᱟᱨᱟ, ᱪᱮᱴᱤᱝ ᱟᱯᱮ᱾ ᱛᱚ ᱡᱟᱦᱟᱸ ᱞᱮᱠᱟ ᱦᱳᱣᱟᱴᱥᱚᱯ ᱨᱮ ᱠᱟᱹᱢᱤ ᱦᱩᱭᱩᱜ ᱠᱟᱱ ᱛᱟᱦᱮᱸᱫ, ᱚᱱᱠᱟ ᱜᱮ ᱟᱯᱮ ᱱᱚᱣᱟ ᱜᱚᱵᱷᱚᱨᱢᱮᱱᱴ ᱡᱟᱦᱟᱸᱭ ᱵᱮᱱᱟᱣ ᱟᱠᱟᱫ ᱮᱯ, ᱚᱱᱟᱨᱮ ᱟᱯᱮ ᱯᱮ ᱠᱟᱹᱢᱤ ᱠᱮᱭᱟ ᱯᱮ᱾ ᱛᱚ ᱱᱚᱣᱟ ᱦᱩᱭᱩᱜ ᱠᱟᱱᱟ ᱟᱵᱚ ᱤᱱᱰᱤᱭᱟ ᱨᱮᱱᱟᱜ ᱮᱯ ᱠᱟᱱᱟ, ᱤᱱᱰᱤᱭᱟ ᱦᱚᱲ ᱞᱟᱹᱜᱤᱫ᱾ ᱛᱚ ᱫᱮᱞᱟ ᱵᱚ ᱚᱱᱟ ᱟᱯᱮ ᱧᱮᱞ ᱯᱮ ᱪᱮᱫ ᱞᱮᱠᱟ ᱯᱮ ᱵᱩᱡᱷᱟᱹᱣᱮᱫᱼᱟ, ᱟᱨ ᱟᱯᱮ ᱠᱚᱢᱮᱱᱴ ᱵᱚᱠᱥ ᱨᱮ ᱞᱟᱹᱭ ᱯᱮ ᱥᱟᱹᱨᱤᱜᱮ ᱦᱳᱣᱟᱴᱥᱚᱯ ᱡᱟᱦᱟᱸ ᱞᱮᱠᱟ ᱤᱭᱩᱡᱽ ᱦᱩᱭᱩᱜ ᱠᱟᱱ ᱛᱟᱦᱮᱸᱫ ᱚᱱᱠᱟ ᱜᱮ ᱤᱭᱩᱡᱽ ᱦᱩᱭᱩᱜ ᱠᱟᱱᱟ ᱥᱮ ᱵᱟᱝᱟ᱾ ᱟᱨ ᱱᱚᱣᱟ ᱟᱯᱮ ᱯᱞᱮ ᱥᱴᱳᱨ ᱨᱮᱫᱚ ᱵᱟᱯᱮ ᱧᱟᱢᱟ, ᱰᱤᱥᱠᱨᱤᱯᱥᱚᱱ ᱨᱮ ᱤᱧ ᱞᱤᱝᱠ ᱤᱧ ᱮᱢ ᱠᱟᱜᱼᱟ, ᱚᱱᱟ ᱞᱤᱝᱠ ᱠᱷᱚᱱᱟᱜ ᱟᱯᱮ ᱥᱮᱱ ᱠᱟᱛᱮ ᱚᱱᱟ ᱯᱮ ᱤᱱᱥᱴᱚᱞ ᱠᱮᱭᱟ᱾ ᱛᱚ ᱫᱮᱞᱟ ᱵᱚᱱ ᱢᱟᱲᱟᱝ ᱥᱮᱫ ᱧᱮᱞ ᱢᱟ᱾ ᱛᱚ ᱱᱚᱣᱟ ᱧᱩᱛᱩᱢ ᱦᱩᱭᱩᱜ ᱠᱟᱱᱟ, ᱛᱚ ᱚᱱᱟ ᱧᱩᱛᱩᱢ ᱦᱩᱭᱩᱜ ᱠᱟᱱᱟ ᱥᱟᱸᱫᱮᱥ᱾ ᱱᱚᱣᱟ ᱥᱟᱸᱫᱮᱥ ᱮᱯ ᱟᱯᱮ ᱪᱮᱫ ᱞᱮᱠᱟ ᱯᱮ ᱤᱭᱩᱡᱽ ᱠᱮᱭᱟ, ᱫᱮᱞᱟ ᱵᱚ ᱤᱧ ᱞᱟᱹᱭ ᱟᱯᱮ ᱠᱟᱱᱟ᱾ ᱛᱚ ᱟᱯᱮ ᱚᱱᱠᱟ ᱜᱮ ᱤᱱᱥᱴᱚᱞ ᱯᱮ, ᱮᱸᱰᱮ ᱠᱷᱚᱱ ᱛᱮ ᱟᱯᱮ ᱚᱱᱟ ᱤᱭᱩᱡᱽ ᱯᱮ᱾ ᱛᱚ ᱱᱚᱣᱟ ᱱᱤᱛᱚᱝ ᱟᱹᱰᱤ ᱠᱚᱢ ᱦᱚᱲ ᱠᱚ ᱤᱭᱩᱡᱽ ᱟᱠᱟᱫᱼᱟ᱾ ᱛᱚ ᱨᱤᱥᱮᱱᱴᱞᱤ ᱫᱷᱟᱨᱟ ᱜᱮ ᱱᱚᱣᱟ ᱮᱯ ᱵᱮᱱᱟᱣ ᱟᱠᱟᱱᱟ᱾ ᱛᱚ ᱱᱤᱛᱚᱝ ᱟᱨᱜᱮ ᱚᱱᱟ ᱤᱫᱤ ᱠᱟᱛᱮ ᱯᱷᱤᱪᱟᱨ ᱵᱚᱫᱚᱞᱮᱜᱼᱟ᱾ ᱛᱚ ᱚᱱᱟ ᱤᱠᱟᱹᱛᱮ ᱱᱤᱛᱚᱝ ᱯᱞᱮ ᱥᱴᱳᱨ ᱨᱮ ᱟᱹᱣᱨᱤ ᱟᱯᱞᱳᱰᱟᱭ, ᱠᱷᱟᱹᱞᱤ ᱱᱚᱣᱟ ᱫᱚ ᱴᱮᱥᱴᱤᱝ ᱟᱠᱟᱱᱟ᱾ ᱛᱚ ᱱᱤᱦᱟᱹᱛᱤ ᱟᱯᱮ ᱤᱱᱰᱤᱭᱟ ᱨᱮᱱ ᱦᱚᱲ ᱡᱩᱫᱤ ᱤᱭᱩᱡᱽ ᱮᱫᱟ ᱯᱮ, ᱱᱚᱣᱟ ᱵᱷᱤᱰᱤᱭᱳ ᱯᱮ ᱧᱮᱞᱮᱫᱼᱟ, ᱛᱚ ᱱᱤᱦᱟᱹᱛᱤ ᱟᱯᱮ ᱱᱚᱣᱟ ᱤᱱᱥᱴᱚᱞ ᱠᱟᱛᱮ ᱫᱚᱦᱚ ᱠᱟᱜ ᱯᱮ᱾ ᱟᱯᱮ ᱦᱳᱣᱟᱴᱥᱚᱯ ᱞᱮᱠᱟ ᱜᱮ ᱯᱮ ᱤᱭᱩᱡᱟ, ᱦᱳᱣᱟᱴᱥᱚᱯ ᱠᱷᱚᱱᱟᱜ ᱟᱨ ᱜᱮ ᱵᱮᱦᱛᱟᱨ ᱟᱯᱮ ᱯᱮ ᱤᱭᱩᱡᱟ᱾ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱮ᱾ ᱯᱷᱨᱮᱱᱰ, ᱟᱯᱮ ᱪᱮᱫ ᱯᱮ ᱪᱤᱠᱟᱹᱭᱟ? ᱟᱯᱮ ᱵᱨᱟᱣᱡᱟᱨ ᱨᱮᱯᱮ ᱥᱮᱱᱚᱜᱼᱟ, ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱟᱯᱮ ᱥᱟᱨᱪ ᱵᱟᱨ ᱨᱮᱯᱮ ᱥᱟᱨᱪᱟ ᱥᱟᱸᱫᱮᱥ᱾ ᱛᱚ ᱪᱮᱫ ᱯᱮ ᱥᱟᱵᱟ? ᱥᱟᱸᱫᱮᱥ᱾ ᱫᱚ ᱥᱟᱸᱫᱮᱥ ᱮᱯ ᱧᱮᱞ ᱢᱮ᱾ ᱛᱚ ᱵᱷᱩᱞ ᱠᱮᱜᱼᱟ ᱞᱤᱧ, ᱚᱸᱰᱮ H ᱮᱱᱟ᱾ ᱥᱟᱸᱫᱮᱥ ᱦᱩᱭᱱᱟ᱾ ᱮᱸᱰᱮ ᱠᱷᱚᱱ ᱛᱮ ᱚᱸᱰᱮ ᱥᱟᱨᱪ ᱢᱮ᱾ ᱛᱚ ᱧᱮᱞ ᱢᱮ, ᱛᱚ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱫᱚ ᱱᱚᱣᱟ ᱜᱚᱵᱷᱚᱨᱱᱢᱮᱱᱴ ᱤᱱᱥᱴᱟᱱᱴ ᱢᱮᱥᱮᱡᱤᱝ ᱥᱤᱥᱴᱮᱢ ᱮ ᱵᱮᱱᱟᱣ ᱟᱠᱟᱫᱼᱟ᱾ ᱛᱚ ᱟᱯᱮ ᱧᱮᱞ ᱢᱟ, ᱛᱚ ᱧᱮᱞ ᱢᱟ ᱱᱚᱰᱮ ᱟᱵᱚ ᱵᱷᱟᱨᱚᱛ ᱨᱮᱱᱟᱝ ᱱᱚᱣᱟ ᱮᱯ ᱫᱚ᱾ ᱛᱚ ᱮᱯ ᱨᱮᱱᱟᱝ ᱥᱤᱢᱵᱚᱞ ᱦᱩᱭᱩᱜ ᱠᱟᱱᱟ ᱱᱚᱝᱠᱟ᱾ ᱛᱚ ᱧᱮᱞ ᱢᱟ, ᱱᱚᱣᱟ ᱧᱩᱛᱩᱢ ᱦᱩᱭᱩᱜ ᱠᱟᱱᱟ ᱥᱟᱸᱫᱮᱥ᱾ ᱱᱚᱣᱟ ᱜᱚᱵᱷᱚᱨᱱᱢᱮᱱᱴ ᱤᱱᱥᱴᱟᱱᱴ ᱢᱮᱥᱮᱡᱤᱝ ᱥᱤᱥᱴᱮᱢ ᱵᱮᱱᱟᱣ ᱟᱠᱟᱫ᱾ ᱛᱚ ᱧᱮᱞ ᱠᱟᱜ ᱯᱮ, ᱛᱚ ᱱᱚᱣᱟ ᱟᱯᱮ ᱪᱮᱫ ᱞᱮᱠᱟ ᱨᱮᱯᱮ ᱰᱟᱣᱩᱱᱞᱳᱰ ᱠᱟᱛᱮ ᱯᱮ ᱤᱭᱩᱡᱽ ᱠᱮᱭᱟ? ᱛᱚ ᱪᱮᱫ ᱯᱮ ᱪᱤᱠᱟᱹᱭᱟ, ᱪᱮᱛᱟᱱ ᱨᱮᱜᱮ ᱧᱮᱞ ᱢᱮ, ᱟᱯᱮ ᱞᱳᱜᱳ ᱦᱚᱸ ᱢᱮᱱᱟᱜ ᱜᱮᱭᱟ᱾ ᱛᱚ ᱚᱱᱟ ᱥᱟᱭᱤᱴ ᱥᱟᱸᱫᱮᱥ portal, Government Instant Message System, Government of India, ᱚᱸᱰᱮ ᱠᱞᱤᱠ ᱯᱮ᱾ ᱚᱸᱰᱮ ᱠᱞᱤᱠ ᱠᱮᱫ ᱠᱷᱟᱱ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱯᱩᱭᱞᱩ ᱪᱮᱛᱟᱱ ᱨᱮᱯᱮ ᱧᱟᱢᱮᱜᱼᱟ ᱮᱱᱰᱨᱚᱭᱮᱰ ᱞᱟᱹᱜᱤᱫ, ᱛᱚ ᱞᱟᱛᱟᱨ ᱨᱮ ᱟᱯᱮ ᱯᱮ ᱧᱟᱢᱟ ᱟᱭᱯᱷᱳᱱ ᱟᱨ ᱴᱮᱵᱞᱮᱴ ᱢᱳᱵᱟᱭᱤᱞ ᱞᱟᱹᱜᱤᱫ᱾ ᱛᱚ ᱟᱯᱮ ᱪᱮᱫ ᱯᱮ ᱪᱤᱠᱟᱹᱭᱟ, ᱪᱮᱛᱟᱱ ᱨᱮ ᱚᱞ ᱟᱠᱟᱱᱟ ᱡᱟᱦᱟᱸ ᱮᱱᱰᱨᱚᱭᱮᱰ ᱞᱟᱹᱜᱤᱫ ᱠᱷᱟᱱ ᱫᱚ ᱟᱯᱮ ᱮᱱᱰᱨᱚᱭᱮᱰ ᱚᱞ ᱟᱠᱟᱱᱟ, ᱚᱱᱟ ᱞᱟᱛᱟᱨ ᱨᱮᱜᱮ ᱟᱯᱮ ᱰᱟᱣᱩᱱᱞᱳᱰ ᱚᱞ ᱟᱠᱟᱱᱟ, ᱚᱱᱟ ᱰᱟᱣᱩᱱᱞᱳᱰ ᱯᱮ᱾ ᱚᱸᱰᱮ ᱠᱞᱤᱠ ᱮᱱ ᱛᱟᱭᱚᱢ ᱛᱚ ᱧᱮᱞ ᱢᱮ ᱱᱚᱝᱠᱟ ᱰᱟᱣᱩᱱᱞᱳᱰᱚᱜᱼᱟ᱾ ᱚᱸᱰᱮ ᱠᱷᱚᱱ ᱛᱮ ᱳᱠᱮ ᱨᱮ ᱠᱞᱤᱠ ᱯᱮ, ᱚᱴᱳᱢᱮᱴᱤᱠᱞᱤ ᱚᱱᱟ ᱰᱟᱣᱩᱱᱞᱳᱰ ᱛᱮ ᱪᱟᱞᱟᱜᱼᱟ᱾ ᱰᱟᱣᱩᱱᱞᱳᱰ ᱪᱟᱹᱞᱩ ᱟᱠᱟᱱᱟ᱾ ᱰᱟᱣᱩᱱᱞᱳᱰ ᱪᱟᱹᱞᱩᱭᱮᱱ ᱛᱟᱭᱚᱢ ᱱᱤᱛᱚᱜ ᱧᱮᱞ ᱢᱮ, ᱰᱟᱣᱩᱱᱞᱳᱰ ᱦᱩᱭᱮᱱ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ ᱤᱱᱥᱴᱟᱞ ᱞᱟᱹᱜᱤᱫ ᱛᱮ᱾ ᱤᱱᱥᱴᱟᱞ ᱨᱮ ᱠᱞᱤᱠᱟ, ᱤᱱᱥᱴᱟᱞᱤᱝᱚᱜ ᱠᱟᱱᱟ᱾ ᱤᱱᱟᱹ ᱛᱟᱭᱚᱢ ᱪᱮᱫ ᱪᱤᱠᱟᱹ ᱤᱧ ᱞᱟᱹᱭ ᱟᱯᱮᱭᱟ᱾ ᱤᱱᱟᱹ ᱛᱟᱭᱚᱢ ᱱᱚᱝᱠᱟ ᱤᱱᱴᱟᱨᱯᱷᱮᱥ ᱦᱮᱡ ᱮᱱᱟ᱾ ᱮᱸᱰᱮ ᱠᱷᱚᱱ ᱛᱮ ᱳᱯᱮᱱ ᱨᱮᱯᱮ ᱠᱞᱤᱠᱟ᱾ ᱳᱯᱮᱱ ᱨᱮ ᱠᱞᱤᱠ ᱠᱮᱫ ᱛᱟᱭᱚᱢ ᱱᱚᱰᱮ ᱯᱟᱨᱢᱤᱥᱚᱱ ᱮ ᱠᱷᱚᱡᱚᱜᱼᱟ᱾ ᱮᱸᱰᱮ ᱠᱷᱚᱱ ᱛᱮ ᱟᱯᱮ ᱳᱠᱮ ᱨᱮ ᱠᱞᱤᱠ ᱯᱮ᱾ ᱮᱸᱰᱮ ᱠᱷᱚᱱ ᱛᱮ ᱮᱞᱳ ᱨᱮ, ᱮᱞᱳ ᱨᱮ, ᱮᱞᱳ ᱨᱮ, ᱟᱨ ᱜᱮ ᱮᱞᱳ ᱨᱮ, ᱮᱞᱳ ᱨᱮ᱾ ᱛᱚ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱛᱚ ᱮᱸᱰᱮ ᱠᱷᱚᱱ ᱛᱮ ᱧᱮᱞ ᱢᱟ ᱱᱚᱰᱮ ᱟᱯᱮ ᱢᱳᱵᱟᱭᱤᱞ ᱱᱚᱢᱵᱚᱨ ᱛᱮᱦᱚᱸ ᱯᱮ ᱟᱯᱮ ᱯᱮ ᱞᱚᱜᱤᱱ ᱠᱚᱜᱼᱟ ᱟᱨ ᱡᱤᱢᱮᱞ ᱟᱭᱰᱤ ᱛᱮᱦᱚᱸ ᱟᱯᱮ ᱯᱮ ᱞᱚᱜᱤᱱ ᱠᱚᱜᱼᱟ᱾ ᱛᱚ ᱟᱯᱮ ᱢᱳᱵᱟᱭᱤᱞ ᱛᱮᱧ ᱞᱟᱹᱭ ᱟᱯᱮ ᱠᱟᱱᱟ, ᱢᱳᱵᱟᱭᱤᱞ ᱱᱚᱢᱵᱚᱨ ᱱᱚᱰᱮ ᱮᱢ ᱦᱩᱭᱩᱜᱼᱟ᱾ ᱮᱸᱰᱮ ᱠᱷᱚᱱ ᱛᱮ ᱱᱚᱰᱮ ᱜᱮᱴ OTP click ᱟᱯᱮ᱾ ᱮᱸᱰᱮ ᱠᱷᱚᱱ ᱛᱮ OTP ᱡᱟᱦᱟᱸ ᱢᱳᱵᱟᱭᱤᱞ ᱱᱚᱢᱵᱚᱨ ᱟᱯᱮ ᱯᱮ ᱮᱢ ᱠᱟᱜᱼᱟ, OTP ᱚᱸᱰᱮ ᱥᱮᱱᱚᱜᱼᱟ᱾ OTP ᱱᱚᱰᱮ ᱟᱯᱮ ᱮᱢ ᱟᱯᱮ᱾ ᱮᱸᱰᱮ ᱠᱷᱚᱱ ᱛᱮ ᱱᱮᱠᱥᱴ ᱪᱮᱛᱟᱱ ᱨᱮ ᱢᱮᱱᱟᱜᱼᱟ, ᱚᱱᱟ ᱱᱮᱠᱥᱴ ᱨᱮ ᱟᱯᱮ ᱯᱮ ᱠᱞᱤᱠᱟ᱾ ᱤᱱᱟᱹ ᱛᱟᱭᱚᱢ ᱱᱚᱰᱮ ᱟᱯᱮ ᱧᱩᱛᱩᱢ ᱯᱮ ᱮᱢᱟ, ᱡᱟᱦᱟᱸ ᱧᱩᱛᱩᱢ ᱟᱯᱮ ᱯᱨᱚᱯᱷᱟᱭᱤᱞ ᱨᱮ ᱫᱚᱦᱚ ᱥᱟᱱᱟᱭᱮᱫ ᱯᱮᱭᱟ᱾ ᱮᱸᱰᱮ ᱠᱷᱚᱱ ᱛᱮ ᱱᱮᱠᱥᱴ ᱨᱮᱯᱮ ᱠᱞᱤᱠᱟ᱾ ᱮᱸᱰᱮ ᱠᱷᱚᱱ ᱛᱮ ᱟᱯᱮ ᱢᱮᱞ ᱯᱷᱤᱢᱮᱞ ᱟᱯᱮ ᱥᱤᱞᱮᱠᱴ ᱟᱯᱮ᱾ ᱮᱸᱰᱮ ᱠᱷᱚᱱ ᱛᱮ ᱱᱮᱠᱥᱴ ᱨᱮᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱯᱮ ᱯᱷᱳᱴᱳ ᱡᱩᱫᱤ ᱟᱯᱮ ᱮᱢ ᱥᱟᱱᱟᱭᱮᱫ ᱯᱮᱭᱟ, ᱮᱱᱠᱷᱟᱱ ᱫᱚ ᱱᱚᱰᱮ ᱟᱯᱮ ᱯᱷᱳᱴᱳ ᱨᱮᱯᱮ ᱠᱞᱤᱠᱟ, ᱜᱮᱞᱟᱨᱤ᱾ ᱮᱸᱰᱮ ᱠᱷᱚᱱ ᱛᱮ ᱠᱨᱚᱯ ᱨᱮ ᱠᱞᱤᱠᱟ, ᱮᱸᱰᱮ ᱠᱷᱚᱱ ᱛᱮ ᱱᱮᱠᱥᱴ ᱨᱮ ᱠᱞᱤᱠᱟ, ᱮᱸᱰᱮ ᱠᱷᱚᱱ ᱛᱮ ᱟᱞᱳ ᱞᱳᱠᱮᱥᱚᱱ ᱚᱸᱰᱮ ᱥᱠᱤᱯᱟ, ᱞᱳᱠᱮᱥᱚᱱ ᱤᱧ ᱵᱟᱹᱧ ᱮᱢᱟ᱾ ᱮᱸᱰᱮ ᱠᱷᱚᱱ ᱛᱮ ᱛᱚ ᱦᱩᱭᱱᱟ᱾ ᱛᱚ ᱮᱸᱰᱮ ᱠᱷᱚᱱ ᱛᱮ ᱟᱯᱮ ᱱᱚᱰᱮ ᱜᱨᱩᱯ, ᱟᱯᱮ ᱡᱩᱫᱤ ᱜᱨᱩᱯ ᱵᱮᱱᱟᱣ ᱥᱟᱱᱟ ᱯᱮᱭᱟ, ᱮᱸᱰᱮ ᱠᱷᱚᱱ ᱛᱮ ᱱᱚᱰᱮ ᱟᱯᱮ ᱜᱨᱩᱯ ᱯᱮ ᱵᱮᱱᱟᱣ ᱠᱮᱭᱟ᱾ ᱮᱸᱰᱮ ᱠᱷᱚᱱ ᱛᱮ ᱠᱚᱱᱴᱟᱠᱴ ᱨᱮ ᱟᱯᱮ ᱯᱮ ᱦᱤᱡᱩᱜᱼᱟ, ᱠᱚᱱᱴᱟᱠᱴ ᱨᱮ ᱡᱟᱦᱟᱸ ᱜᱮᱠᱚ ᱛᱟᱦᱮᱸ ᱠᱚᱜᱼᱟ, ᱱᱚᱣᱟ ᱡᱤᱱᱤᱥ ᱟᱠᱚ ᱠᱚ ᱤᱱᱥᱴᱚᱞ ᱠᱟᱜᱼᱟ, ᱮᱱᱠᱷᱟᱱ ᱫᱚ ᱱᱚᱰᱮ ᱟᱯᱮ ᱨᱮᱱ ᱡᱚᱴᱟᱣ ᱠᱚ ᱟᱠᱚᱣᱟᱜ ᱱᱚᱢᱵᱚᱨ ᱟᱯᱮ ᱯᱮ ᱥᱮᱵᱷ ᱠᱟᱜᱼᱟ, ᱛᱚ ᱩᱱᱠᱩᱣᱟᱜ ᱱᱚᱰᱮ ᱠᱚᱱᱴᱟᱠᱴ ᱞᱤᱥᱴ ᱨᱮ ᱦᱤᱡᱩᱜᱼᱟ᱾ ᱮᱸᱰᱮ ᱠᱷᱚᱱ ᱛᱮ ᱟᱨ ᱢᱤᱫᱴᱤᱡ ᱧᱮᱞ ᱢᱮ, ᱥᱮᱴᱤᱝ, ᱥᱮᱴᱤᱝ ᱨᱮ ᱟᱯᱮ ᱦᱤᱡᱩᱜ ᱟᱯᱮ, ᱮᱸᱰᱮ ᱠᱷᱚᱱ ᱛᱮ ᱯᱨᱚᱯᱷᱟᱭᱤᱞ ᱠᱚ ᱟᱯᱮ ᱯᱮ ᱪᱮᱫ ᱯᱮ ᱪᱤᱠᱟᱹᱭᱟ, ᱵᱮᱱᱟᱣ ᱠᱮᱭᱟ ᱯᱮ᱾ ᱟᱨᱜᱮ ᱧᱩᱛᱩᱢ ᱨᱮ ᱠᱞᱤᱠ ᱮᱱᱟ, ᱮᱸᱰᱮ ᱠᱷᱚᱱ ᱛᱮ ᱥᱴᱮᱴᱟᱥ ᱟᱵᱷᱮᱞᱮᱵᱚᱞ ᱚᱸᱰᱮ ᱠᱞᱤᱠᱟ, ᱟᱯᱮ ᱪᱮᱫ ᱯᱮ ᱪᱤᱠᱟᱹᱭᱟ, ᱵᱤᱡᱤ ᱮᱴ ᱣᱟᱨᱠ, ᱟᱯᱮ ᱪᱮᱫ ᱯᱮ ᱪᱤᱠᱟᱹᱭᱟ, ᱚᱱᱟ ᱱᱚᱰᱮ ᱥᱤᱞᱮᱠᱴ ᱯᱮ᱾ ᱮᱸᱰᱮ ᱠᱷᱚᱱ ᱛᱮ ᱟᱯᱮ ᱤᱢᱮᱞ ᱟᱭᱰᱤ ᱦᱚᱸ ᱱᱚᱰᱮ ᱯᱮ ᱮᱢ ᱠᱮᱭᱟ, ᱯᱨᱚᱯᱷᱟᱭᱤᱞ, ᱮᱰᱤᱴ ᱯᱨᱚᱯᱷᱟᱭᱤᱞ ᱨᱮ ᱠᱞᱤᱠ ᱠᱟᱛᱮ᱾ ᱛᱚ ᱱᱚᱰᱮ ᱰᱮᱴ ᱚᱯᱷ ᱵᱟᱨᱛᱷ ᱟᱯᱮ ᱯᱮ ᱮᱢ ᱠᱮᱭᱟ, ᱚᱠᱩᱯᱮᱥᱚᱱ ᱰᱤᱴᱮᱞ᱾ ᱛᱚ ᱚᱠᱩᱯᱮᱥᱚᱱ ᱰᱤᱴᱮᱞ ᱟᱯᱮ ᱪᱤᱞᱤ ᱠᱟᱱᱟ ᱯᱮ, ᱜᱚᱵᱷᱚᱨᱱᱢᱮᱱᱴ, ᱤᱱᱰᱤᱭᱟ ᱜᱚᱵᱷᱚᱨᱱᱢᱮᱱᱴ ᱡᱚᱵ ᱮᱫᱟ ᱪᱮ ᱵᱷᱚᱞᱩᱱᱴᱟᱨᱤ ᱪᱮ ᱯᱨᱟᱭᱵᱷᱮᱴ, ᱥᱮᱞᱯᱷ ᱮᱢᱯᱞᱚᱭ, ᱥᱴᱩᱰᱮᱱᱴ, ᱟᱯᱮ ᱪᱮᱫ ᱯᱮ ᱪᱤᱠᱟᱹᱭᱟ? ᱛᱚ ᱤᱧ ᱫᱚ ᱪᱮᱫ ᱦᱚᱸ ᱵᱟᱹᱧ ᱪᱤᱠᱟᱹᱭᱟ, ᱮᱱᱠᱷᱟᱱ ᱚᱫᱚᱨ ᱜᱮ ᱛᱟᱦᱮᱱᱚᱜ᱾ ᱮᱸᱰᱮ ᱠᱷᱚᱱ ᱛᱮ ᱱᱚᱰᱮ ᱨᱮᱥᱤᱰᱮᱱᱴ ᱰᱤᱴᱮᱞ, ᱛᱚ ᱨᱮᱥᱤᱰᱮᱱᱴ ᱰᱤᱴᱮᱞ ᱠᱟᱱᱴᱨᱤ ᱟᱯᱮ ᱚᱠᱟᱨᱮᱱ, ᱛᱚ ᱤᱱᱰᱤᱭᱟ, ᱥᱴᱮᱴ ᱩᱲᱤᱥᱥᱟ, ᱰᱤᱥᱴᱨᱤᱠᱴ ᱠᱮᱱᱫᱩᱡᱷᱚᱨ, ᱱᱚᱸᱰᱮ ᱠᱷᱚᱱ ᱛᱮ ᱨᱟᱭᱤᱴ ᱪᱤᱱᱦᱟᱹ ᱱᱚᱸᱰᱮ ᱡᱚᱡᱚᱢ ᱥᱮᱫ ᱨᱮ ᱢᱮᱱᱟᱜᱼᱟ, ᱚᱱᱟ ᱪᱮᱛᱟᱱ ᱨᱮ᱾ ᱛᱚ ᱱᱚᱸᱰᱮ ᱟᱯᱮ ᱚᱸᱰᱮ ᱠᱞᱤᱠ ᱟᱯᱮ᱾ ᱛᱚ ᱯᱨᱚᱯᱷᱟᱭᱤᱞ ᱟᱯᱰᱮᱴ ᱦᱩᱭᱱᱟ᱾ ᱱᱳᱴᱤᱯᱷᱤᱠᱮᱥᱚᱱ ᱟᱯᱮ ᱱᱚᱸᱰᱮ ᱮᱱᱮᱵᱚᱞ ᱟᱯᱮ᱾ ᱟᱯᱮ ᱡᱩᱫᱤ ᱯᱮ ᱠᱷᱚᱡᱚᱜᱼᱟ, ᱚᱸᱰᱮ ᱠᱷᱚᱱ ᱛᱮ ᱵᱮᱠᱟᱯ ᱨᱮ ᱧᱮᱞ ᱢᱮ, ᱟᱯᱮ ᱡᱩᱫᱤ ᱡᱟᱦᱟᱸ ᱟᱵᱚ ᱦᱳᱣᱟᱴᱥᱮᱯ ᱵᱚ ᱵᱮᱠᱟᱯ ᱮᱫ ᱛᱟᱦᱮᱱ, ᱚᱱᱠᱟ ᱜᱮ ᱟᱯᱮ ᱵᱮᱠᱟᱯ ᱫᱟᱲᱮᱭᱟᱜᱼᱟ ᱯᱮ᱾ ᱢᱮᱱᱮᱡᱽ ᱠᱚᱱᱴᱟᱠᱴ, ᱯᱷᱳᱱ ᱵᱩᱠ, ᱥᱟᱭᱤᱱ, ᱮᱰ ᱠᱚᱱᱴᱟᱠᱴ, ᱟᱯᱮ ᱱᱚᱰᱮ ᱢᱮᱱᱮᱡᱽ ᱠᱚᱱᱴᱟᱠᱴ ᱫᱟᱲᱮᱭᱟᱜᱼᱟ ᱯᱮ᱾ ᱚᱸᱰᱮ ᱠᱷᱚᱱ ᱛᱮ app setting, auto download media file enable ᱨᱮ ᱛᱟᱦᱮᱱ ᱠᱷᱟᱱ ᱫᱚ ᱟᱯᱮ ᱚᱴᱳᱢᱮᱴᱤᱠᱞᱤ ᱰᱟᱣᱩᱱᱞᱳᱰᱚᱜᱼᱟ ᱢᱤᱰᱤᱭᱟ ᱯᱷᱟᱭᱤᱞ ᱠᱚ᱾ ᱮᱸᱰᱮ ᱠᱷᱚᱱ ᱛᱮ ᱟᱯᱮ ᱡᱩᱫᱤ ᱱᱚᱣᱟ ᱤᱫᱤ ᱠᱟᱛᱮ ᱡᱟᱦᱟᱱᱟᱜ ᱜᱮ ᱯᱨᱚᱵᱞᱮᱢ ᱦᱩᱭ ᱠᱟᱱᱟ, ᱦᱮᱞᱯ ᱟᱯᱮ ᱱᱚᱰᱮ ᱯᱮ ᱤᱫᱤ ᱠᱮᱭᱟ᱾ ᱮᱸᱰᱮ ᱠᱷᱚᱱ ᱛᱮ ᱟᱯᱮ ᱞᱚᱜᱤᱱ ᱟᱣᱩᱴ ᱠᱮᱭᱟ ᱯᱮ᱾ ᱮᱸᱰᱮ ᱠᱷᱚᱱ ᱛᱮ ᱧᱮᱞ ᱢᱮ ᱡᱚᱡᱚᱢ ᱥᱮᱫ ᱨᱮ ᱯᱮᱭᱟ ᱴᱤᱠ ᱢᱮᱱᱟᱜᱼᱟ᱾ ᱮᱸᱰᱮ ᱟᱯᱮ ᱤᱱᱯᱷᱚᱨᱢᱮᱥᱚᱱ ᱥᱟᱨᱵᱷᱤᱥ, ᱦᱮᱞᱯ, ᱡᱤᱢᱥ ᱣᱮᱵ, ᱱᱚᱝᱠᱟ ᱢᱮᱱᱟᱜᱼᱟ᱾ ᱛᱚ ᱟᱯᱮ ᱱᱚᱣᱟ ᱛᱮ ᱱᱚᱰᱮ ᱜᱨᱩᱯ ᱯᱮ ᱵᱮᱱᱟᱣ ᱠᱮᱭᱟ, new group, new broadcast, new contact, ᱟᱯᱮ ᱱᱤᱭᱩ ᱠᱚᱱᱴᱟᱠᱴ ᱱᱚᱰᱮ ᱯᱮ ᱮᱢ ᱫᱟᱲᱮᱭᱟᱜᱼᱟ᱾ ᱡᱟᱦᱟᱸ ᱜᱮ ᱟᱯᱮ ᱯᱮ ᱚᱞᱟ, ᱮᱸᱰᱮ ᱠᱷᱚᱱ ᱛᱮ ᱮᱰ ᱨᱮᱯᱮ ᱠᱞᱤᱠᱟ, ᱮᱰᱚᱜᱼᱟ ᱠᱚ᱾ ᱛᱚ ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱢᱟ᱾ ᱛᱚ ᱱᱚᱝᱠᱟ ᱜᱮ ᱟᱯᱮ ᱴᱷᱮᱱ ᱱᱟᱣᱟ ᱱᱟᱣᱟ ᱟᱯᱰᱮᱴ ᱟᱹᱜᱩ ᱥᱮᱴᱮᱨ᱾ ᱢᱟ ᱛᱚᱵᱮ, ᱡᱚᱦᱟᱨ ᱜᱮ᱾